ᱡᱚᱦᱟᱨ᱾ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱨᱮ ᱯᱟᱲᱦᱟᱣᱚᱜ ᱠᱟᱱ ᱥᱟᱛᱟᱢ ᱠᱚ ᱢᱩᱫᱽᱨᱮ ᱥᱟᱬᱮᱥ ᱦᱚᱸ ᱢᱤᱫᱴᱟᱝ ᱥᱟᱛᱟᱢ ᱠᱟᱱᱟ᱾ ᱟᱫᱚ ᱛᱮᱦᱮᱧ ᱫᱚ ᱥᱟᱬᱮᱥ ᱚᱠᱟ ᱞᱮᱠᱟ ᱱᱚᱣᱟ ᱥᱟᱱᱛᱟᱲ ᱛᱮ ᱯᱟᱲᱦᱟᱣᱚᱜ ᱠᱟᱱᱟ, ᱚᱱᱟᱜᱮ ᱫᱮᱞᱟ ᱛᱮᱦᱮᱧ ᱵᱚ ᱪᱮᱫᱚᱜᱼᱟ᱾ ᱟᱫᱚ ᱱᱚᱣᱟ ᱥᱟᱬᱮᱥ ᱥᱟᱛᱟᱢ ᱨᱮ ᱯᱚᱲᱦᱚᱱ ᱫᱚ ᱦᱩᱭᱩᱜ ᱠᱟᱱᱟ ᱱᱚᱜᱼᱚᱭ ᱪᱟᱸᱫᱚ ᱡᱮᱜᱮᱛ, ᱟᱨ ᱵᱟᱝ ᱤᱝᱞᱤᱥ ᱛᱮᱠᱚ ᱢᱮᱛᱟᱜ ᱠᱟᱱᱟ ᱫᱟ ᱥᱳᱞᱟᱨ ᱥᱤᱥᱴᱮᱢ, ᱩᱲᱤᱭᱟᱹ, ᱵᱟᱝᱞᱟ, ᱦᱤᱱᱫᱤ ᱛᱮ ᱥᱳᱣᱨᱚ ᱡᱚᱜᱚᱛ᱾ ᱟᱫᱚ ᱱᱚᱣᱟ ᱪᱟᱸᱫᱚ ᱡᱮᱜᱮᱛ, ᱪᱟᱸᱫᱚ ᱡᱮᱜᱮᱛ ᱨᱮᱫᱚ ᱪᱮᱫ ᱪᱮᱫ ᱢᱮᱱᱟᱜᱼᱟ? ᱪᱟᱸᱫᱚ ᱡᱮᱜᱮᱛ ᱨᱮᱫᱚ ᱤᱯᱤᱞ ᱟᱨ ᱮᱸᱜᱮᱞ᱾ ᱤᱯᱤᱞ ᱫᱚ ᱱᱩᱜᱼᱩᱭ ᱢᱤᱫᱴᱟᱝ, ᱡᱟᱦᱟᱸᱭ ᱪᱮ ᱥᱤᱧ ᱪᱟᱸᱫᱚ ᱠᱟᱱᱟᱭ, ᱟᱨ ᱮᱸᱜᱮᱞ ᱫᱚ ᱤᱨᱟᱹᱞ ᱜᱚᱴᱟᱝ ᱟᱱᱟ ᱠᱚ᱾ ᱱᱩᱠᱩ ᱮᱸᱜᱮᱞ ᱫᱚ ᱱᱩᱭ ᱥᱤᱧ ᱪᱟᱸᱫᱚ ᱵᱮᱲᱦᱟᱭ ᱠᱚ ᱢᱟᱸᱰᱨᱟᱣ ᱟᱹᱪᱩᱨᱚᱜ ᱠᱟᱱᱟ, ᱟᱨ ᱥᱤᱧ ᱪᱟᱸᱫᱚ ᱫᱚ ᱚᱸᱰᱮ ᱛᱷᱤᱨ ᱜᱮ ᱢᱮᱱᱟᱭᱟ᱾ ᱟᱫᱚ ᱱᱩᱠᱩ ᱮᱸᱜᱮᱞ ᱠᱚ ᱪᱤᱞᱤ ᱪᱤᱞᱤ ᱠᱚ ᱧᱩᱢᱟᱱᱟ ᱟᱨ ᱚᱠᱟ ᱞᱮᱠᱟᱱᱟ ᱠᱚ, ᱛᱮᱦᱮᱧᱟᱜ ᱯᱚᱲᱦᱚᱱ ᱨᱮᱫᱚ ᱤᱱᱟᱹ ᱜᱮᱵᱚ ᱪᱮᱫᱚᱜᱼᱟ᱾ ᱟᱫᱚ ᱥᱤᱧ ᱪᱟᱸᱫᱚ ᱫᱚ ᱥᱮᱸᱜᱮᱞ ᱰᱷᱩᱸᱵᱟᱹᱜ ᱠᱟᱱᱟ᱾ ᱥᱤᱧ ᱪᱟᱸᱫᱚ ᱫᱚ ᱱᱚᱣᱟ ᱥᱮᱨᱢᱟ ᱨᱮ ᱩᱱᱤ ᱫᱚ ᱛᱷᱤᱨ ᱜᱮ ᱢᱮᱱᱟᱭᱟ, ᱩᱱᱤ ᱫᱚ ᱵᱟᱭ ᱦᱩᱞᱟᱹᱝᱚᱜ ᱠᱟᱱᱟ᱾ ᱟᱨ ᱩᱱᱤ ᱥᱤᱧ ᱪᱟᱸᱫᱚ ᱵᱮᱲᱦᱟᱭ ᱛᱮᱫᱚ ᱡᱟᱦᱟᱸ ᱤᱨᱟᱹᱞ ᱜᱚᱴᱟᱝ ᱮᱸᱜᱮᱞ ᱢᱮᱱᱟᱜ ᱠᱚᱣᱟ, ᱩᱱᱠᱩ ᱥᱟᱱᱟᱢ ᱠᱚ ᱢᱟᱰᱨᱟᱣ ᱟᱹᱪᱩᱨᱚᱜ ᱠᱟᱱᱟ᱾ ᱟᱫᱚ ᱱᱩᱠᱩ ᱤᱨᱟᱹᱞ ᱜᱚᱴᱟᱝ ᱮᱸᱜᱮᱞ ᱥᱤᱧ ᱪᱟᱸᱫᱚ ᱵᱮᱲᱦᱟᱭ ᱠᱚ ᱢᱟᱰᱨᱟᱣ ᱟᱹᱪᱩᱨᱚᱜ ᱠᱟᱱ ᱨᱮᱦᱚᱸ ᱜᱮ, ᱟᱠᱚ ᱢᱤᱢᱤᱫᱴᱟᱝ ᱦᱚᱨ ᱠᱚ ᱵᱟᱪᱷᱟᱣ ᱟᱠᱟᱣᱱᱟ᱾ ᱚᱱᱟ ᱦᱚᱨ ᱰᱟᱦᱟᱨ ᱛᱮᱜᱮ ᱱᱩᱠᱩ ᱫᱚ ᱢᱟᱰᱨᱟᱣ ᱟᱹᱪᱩᱨᱚᱜ ᱠᱟᱱᱟ ᱠᱚ᱾ ᱚᱱᱟᱛᱮ ᱢᱤᱫ ᱫᱤᱱ ᱜᱟᱱ ᱦᱚᱸ ᱦᱚᱨ ᱵᱟᱠᱚ ᱟᱫ ᱟᱠᱟᱱᱟ, ᱵᱟᱝ ᱠᱚ ᱴᱷᱚᱯᱚᱠᱚᱨ ᱟᱠᱟᱱᱟ᱾ ᱟᱫᱚ ᱩᱱᱤ ᱥᱤᱧ ᱪᱟᱸᱫᱚ ᱡᱟᱦᱟᱸᱭ ᱤᱯᱤᱞ ᱠᱟᱱᱟᱭ, ᱩᱱᱤ ᱫᱚ ᱥᱴᱟᱨ ᱦᱚᱸᱠᱚ ᱢᱮᱛᱟᱭ ᱠᱟᱱᱟ᱾ ᱩᱱᱤ ᱫᱚ ᱩᱲᱤᱭᱟ, ᱵᱟᱝᱞᱟ, ᱦᱤᱱᱫᱤ ᱛᱮ ᱱᱚᱠᱷᱚᱛᱨᱚ ᱦᱚᱸᱠᱚ ᱢᱮᱛᱟᱭ ᱠᱟᱱᱟ᱾ ᱟᱨ ᱡᱟᱦᱟᱸ ᱱᱩᱠᱩ ᱵᱚᱱ ᱧᱮᱞᱮᱫ ᱠᱚᱣᱟ, ᱱᱩᱠᱩ ᱮᱸᱜᱮᱞ, ᱱᱩᱠᱩ ᱫᱚ ᱤᱝᱞᱤᱥ ᱛᱮᱫᱚ ᱯᱞᱟᱱᱮᱴ ᱠᱚ ᱢᱮᱛᱟ ᱠᱚᱣᱟ, ᱩᱲᱤᱭᱟ, ᱵᱟᱝᱞᱟ, ᱦᱤᱱᱫᱤ ᱛᱮᱫᱚ ᱜᱨᱚᱦᱚ ᱠᱚ ᱢᱮᱛᱟ ᱠᱚᱣᱟ᱾ ᱟᱫᱚ ᱱᱩᱜᱼᱩᱭ ᱥᱤᱧ ᱪᱟᱸᱫᱚ ᱫᱚᱭ ᱛᱷᱤᱨ ᱟᱠᱟᱱᱟ᱾ ᱱᱩᱠᱩ ᱡᱟᱦᱟᱸ ᱢᱤᱢᱤᱫ ᱢᱮᱱᱟᱜ ᱠᱚᱣᱟ ᱮᱸᱜᱮᱞ, ᱱᱩᱠᱩ ᱫᱚ ᱱᱩᱭ ᱥᱤᱧ ᱪᱟᱸᱫᱚ ᱵᱮᱲᱦᱟᱭ ᱠᱚ ᱱᱚᱝᱠᱟ ᱠᱚ ᱢᱟᱸᱰᱨᱟᱣ ᱟᱹᱪᱩᱨᱚᱜ ᱠᱟᱱᱟ᱾ ᱟᱫᱚ ᱚᱱᱟᱜᱮ ᱢᱤᱢᱤᱫᱴᱟᱜ ᱛᱮᱵᱚᱱ ᱧᱮᱞ ᱠᱚᱣᱟ᱾ ᱱᱩᱭ ᱥᱤᱧ ᱪᱟᱸᱫᱚ ᱥᱩᱨ ᱩᱛᱟᱹᱨ ᱨᱮ ᱡᱟᱦᱟᱸᱭ ᱢᱮᱱᱟᱭᱟ, ᱩᱱᱤ ᱫᱚᱠᱚ ᱢᱮᱛᱟᱭ ᱠᱟᱱᱟ ᱢᱟᱨᱠᱩᱨᱤ ᱯᱞᱟᱱᱮᱴ᱾ ᱟᱨ ᱵᱟᱝ ᱥᱟᱱᱛᱟᱲ ᱛᱮᱫᱚ ᱥᱟᱹᱜᱩᱱ ᱮᱸᱜᱮᱞ, ᱩᱲᱤᱭᱟ ᱵᱟᱝᱞᱟ ᱦᱤᱱᱫᱤ ᱛᱮᱫᱚ ᱵᱩᱫᱷᱚ ᱜᱨᱚᱦᱚ ᱠᱚ ᱢᱮᱛᱟᱭ ᱠᱟᱱᱟ᱾ ᱱᱩᱭ ᱫᱚ ᱮᱸᱜᱮᱞ ᱠᱚ ᱢᱩᱫᱽᱨᱮ ᱱᱚᱜᱼᱚᱭ ᱡᱟᱦᱟᱸ ᱜᱮ ᱱᱚᱜᱼᱚᱭ ᱤᱨᱟᱹᱞ ᱜᱚᱴᱟᱝ ᱮᱸᱜᱮᱞ ᱢᱮᱱᱟᱜ ᱠᱚᱣᱟ, ᱱᱩᱠᱩ ᱠᱚ ᱢᱩᱫᱽᱨᱮ ᱱᱩᱭ ᱫᱚ ᱡᱚᱛᱚ ᱠᱷᱚᱡ ᱮ ᱦᱩᱰᱤᱧ ᱩᱛᱟᱹᱨᱟ᱾ ᱟᱨ ᱱᱩᱭ ᱫᱚ ᱡᱚᱛᱚ ᱠᱷᱚᱱ ᱥᱤᱧ ᱪᱟᱸᱫᱚ ᱥᱩᱨ ᱩᱛᱟᱹᱨ ᱨᱮ ᱢᱮᱱᱟᱭᱟ᱾ ᱢᱟᱱᱮ ᱥᱤᱧ ᱪᱟᱸᱫᱚ ᱥᱩᱨ ᱨᱤᱱᱤᱡ ᱮᱸᱜᱮᱞ ᱫᱚ ᱱᱩᱭ ᱢᱟᱨᱠᱩᱨᱤ ᱠᱟᱱᱟᱭ, ᱱᱩᱭ ᱥᱟᱹᱜᱩᱱ ᱠᱟᱱᱟᱭ, ᱱᱩᱭ ᱵᱩᱫᱷᱚ ᱜᱨᱚᱦᱚ ᱠᱟᱱᱟᱭ᱾ ᱱᱩᱭ ᱥᱤᱧ ᱪᱟᱸᱫᱚ ᱵᱮᱲᱦᱟᱭ ᱛᱮ ᱱᱚᱝᱠᱟᱭ ᱢᱟᱰᱨᱟᱣ ᱟᱹᱪᱩᱨᱚᱜ ᱠᱟᱱᱟ᱾ ᱱᱩᱭ ᱫᱚ ᱟᱵᱚ ᱫᱷᱟᱹᱨᱛᱤ ᱞᱮᱠᱟ ᱪᱮᱫ ᱞᱮᱠᱟ ᱱᱚᱰᱮ ᱦᱟᱥᱟ ᱢᱮᱱᱟᱜᱼᱟ, ᱫᱟᱨᱮ ᱢᱮᱱᱟᱜᱼᱟ, ᱫᱷᱤᱨᱤ ᱢᱮᱱᱟᱜᱼᱟ, ᱡᱤᱵᱽᱼᱡᱤᱭᱟᱹᱞᱤ ᱢᱮᱱᱟᱜ ᱠᱚᱣᱟ, ᱚᱸᱰᱮ ᱫᱚ ᱡᱤᱵᱽᱼᱡᱤᱭᱟᱹᱞᱤ ᱜᱮ ᱵᱟᱹᱱᱩᱜ ᱠᱚᱣᱟ᱾ ᱟᱵᱚ ᱱᱚᱰᱮ ᱡᱮᱞᱮᱠᱟ ᱦᱚᱭᱮᱜᱼᱟᱭ, ᱦᱚᱭ ᱢᱟᱰᱮᱨ ᱢᱮᱱᱟᱜᱼᱟ, ᱦᱚᱭ ᱨᱮ ᱟᱵᱚ ᱱᱚᱜᱼᱚᱭ ᱥᱟᱦᱮᱫ ᱠᱷᱟᱹᱲᱮᱜᱼᱟ ᱵᱚ ᱡᱟᱨᱚ ᱡᱤᱭᱟᱹ, ᱟᱨ ᱦᱟᱦᱮᱫ ᱚᱰᱚᱠᱮᱜᱼᱟ ᱵᱚ ᱟᱝᱜᱽᱨᱟ ᱡᱟᱨᱚ, ᱚᱱᱠᱟ ᱚᱠᱥᱤᱡᱮᱱ, ᱠᱟᱨᱵᱚᱱ ᱰᱟᱭ ᱚᱠᱥᱟᱭᱤᱰ, ᱚᱱᱠᱟ ᱪᱮᱫ ᱦᱚᱸ ᱦᱚᱭ ᱜᱮ ᱵᱟᱹᱱᱩᱜ ᱟᱱᱟ᱾ ᱢᱮᱱᱫᱚ ᱱᱩᱭ ᱥᱟᱹᱜᱩᱱ ᱮᱸᱜᱮᱞ ᱨᱮᱫᱚ ᱦᱚᱭ ᱢᱟᱰᱮᱨ ᱜᱮ ᱵᱟᱹᱱᱩᱜᱼᱟ᱾ ᱩᱱᱤᱭᱟᱜ ᱜᱚᱲᱦᱚᱱ ᱫᱚ ᱫᱷᱤᱨᱤ ᱚᱛᱮᱛ ᱠᱟᱱᱟ, ᱫᱷᱤᱨᱤ ᱚᱛᱮᱛ᱾ ᱱᱚᱣᱟ ᱦᱟᱥᱟ ᱠᱚᱫᱚ ᱵᱟᱹᱱᱩᱜ ᱟᱱᱟ᱾ ᱟᱨ ᱩᱛᱤ ᱥᱩᱛᱤ ᱞᱚᱞᱚ ᱟᱱᱟ᱾ ᱟᱨ ᱟᱵᱚ ᱪᱮᱫ ᱞᱮᱠᱟ ᱫᱷᱟᱹᱨᱛᱤ ᱢᱤᱫᱴᱟᱝ ᱧᱤᱫᱟᱹ ᱪᱟᱸᱫᱚ ᱢᱮᱱᱟᱭᱟ, ᱚᱱᱠᱟ ᱱᱩᱭ ᱢᱟᱨᱠᱩᱨᱤ ᱨᱤᱱᱤᱡ ᱫᱚ ᱟᱨ ᱵᱟᱝ ᱥᱟᱹᱜᱩᱱ ᱮᱸᱜᱮᱞ ᱟᱨ ᱵᱟᱝ ᱵᱩᱫᱷᱚ ᱜᱨᱚᱦᱚ ᱨᱤᱱ ᱫᱚ ᱟᱵᱚ ᱧᱤᱫᱟᱹ ᱪᱟᱸᱫᱚ ᱫᱚ ᱵᱟᱹᱱᱩᱜ ᱠᱚᱣᱟ᱾ ᱚᱱᱠᱟᱜᱮ ᱫᱚᱥᱟᱨ ᱮᱞᱮᱞ ᱨᱮ ᱢᱮᱱᱟᱭᱟ, ᱢᱟᱱᱮ ᱱᱩᱭ ᱥᱩᱨ ᱩᱛᱟᱹᱨᱟᱭ, ᱤᱱᱟᱹ ᱱᱩᱭ ᱠᱷᱚᱡ ᱱᱟᱥᱮ ᱯᱷᱟᱨᱟᱠ ᱨᱮᱫᱚ ᱱᱩᱭ ᱵᱷᱮᱱᱚᱥ ᱵᱟᱝ ᱵᱷᱩᱨᱠᱟᱹᱜ ᱵᱟᱝ ᱥᱩᱠᱨᱚ ᱜᱨᱚᱦᱚ ᱱᱩᱜᱼᱩ ᱱᱩᱭ ᱢᱮᱱᱟᱭᱟ᱾ ᱟᱫᱚ ᱱᱩᱭ ᱨᱮ ᱦᱚᱭ ᱢᱟᱰᱮᱨ ᱢᱮᱱᱟᱜ, ᱱᱚᱜᱼᱚᱭ ᱫᱷᱟᱹᱨᱛᱤ ᱨᱮᱢᱟ ᱦᱚᱭ ᱢᱟᱰᱮᱨ ᱢᱮᱱᱟᱜ ᱜᱮᱭᱟ᱾ ᱱᱩᱭ ᱥᱟᱹᱜᱩᱱ ᱨᱮᱫᱚ ᱦᱚᱭ ᱢᱟᱰᱮᱨ ᱢᱚᱴᱮ ᱵᱟᱹᱱᱩᱜᱼᱟ, ᱱᱩᱭ ᱵᱷᱮᱱᱩᱥ ᱨᱮ ᱵᱟᱝ ᱵᱷᱩᱨᱠᱟᱹᱜ ᱨᱮᱫᱚ ᱦᱚᱭ ᱢᱟᱰᱮᱨ ᱢᱮᱱᱟᱜᱼᱟ, ᱢᱮᱱᱠᱷᱟᱱ ᱟᱹᱰᱤ ᱫᱟᱹᱨᱭᱟᱹ ᱜᱮᱭᱟ᱾ ᱱᱩᱭ ᱥᱤᱧ ᱪᱟᱸᱫᱳᱣᱟᱜ ᱛᱟᱨᱟᱥ ᱱᱚᱰᱮ ᱵᱚᱞᱚ ᱞᱮᱱᱠᱷᱟᱱ ᱱᱩᱭ ᱫᱷᱟᱹᱨᱛᱤ ᱨᱮ, ᱱᱩᱭ ᱫᱷᱟᱹᱨᱛᱤ ᱫᱚ ᱵᱟᱝᱟ, ᱱᱩᱭ ᱵᱷᱩᱨᱠᱟᱹ ᱨᱮ ᱥᱮᱴᱮᱨ ᱞᱮᱱᱠᱷᱟᱱ ᱚᱱᱟ ᱞᱚᱞᱚ ᱟᱨ ᱵᱟᱭ ᱛᱟᱹᱯᱤᱧ ᱨᱩᱣᱟᱹᱲᱚᱜᱼᱟ ᱱᱚᱛᱮ, ᱚᱱᱟᱨᱮ ᱱᱩᱭ ᱫᱚ ᱰᱷᱮᱨ ᱜᱮ ᱞᱚᱞᱚ ᱟᱱᱟᱭ, ᱱᱩᱭ ᱫᱚ ᱞᱚᱞᱚ ᱮᱸᱜᱮᱞ ᱠᱟᱱᱟᱭ᱾ ᱟᱨ ᱢᱤᱫ ᱠᱟᱛᱷᱟ, ᱱᱩᱠᱩ ᱮᱸᱜᱮᱞ ᱠᱚ ᱢᱩᱫᱽᱨᱮ ᱱᱩᱭ ᱥᱟᱹᱜᱩᱱ, ᱫᱷᱟᱹᱨᱛᱤ, ᱵᱟᱞᱮ, ᱟᱫᱨᱟᱴᱤ, ᱡᱟᱹᱨᱩᱢ, ᱤᱭᱩᱨᱮᱱᱥ, ᱱᱮᱯᱪᱩᱱ, ᱱᱩᱠᱩ ᱠᱚᱫᱚ ᱱᱚᱣᱟ ᱠᱚᱧᱮ ᱠᱷᱚᱱ ᱮᱛᱚᱢ ᱱᱚᱝᱠᱟ ᱠᱚ ᱟᱹᱪᱩᱨᱚᱜ ᱠᱟᱱᱟ᱾ ᱱᱩᱠᱩ ᱫᱚ ᱱᱚᱝᱠᱟ ᱠᱚ ᱟᱹᱪᱩᱨᱚᱜ ᱠᱟᱱᱟ, ᱱᱚᱝᱠᱟ ᱟᱹᱪᱩᱨᱚᱜ ᱠᱟᱱᱟ ᱠᱚ᱾ ᱱᱚᱣᱟ ᱢᱩᱫᱽᱨᱮ ᱱᱩᱭ ᱜᱮ ᱮᱠᱟᱞ ᱵᱷᱩᱨᱠᱟᱹᱜ ᱜᱮ, ᱱᱩᱭ ᱫᱚ ᱩᱞᱴᱟᱹ ᱮᱛᱚᱢ ᱠᱷᱚᱱ ᱠᱚᱧᱮ ᱥᱮᱱ ᱱᱚᱝᱠᱟᱭ ᱟᱹᱪᱩᱨᱚᱜ ᱠᱟᱱᱟ᱾ ᱱᱩᱭ ᱫᱚ ᱱᱚᱝᱠᱟᱭ ᱟᱹᱪᱩᱨᱚᱜ ᱠᱟᱱᱟ᱾ ᱱᱩᱭ ᱫᱚ ᱱᱚᱝᱠᱟᱭ ᱟᱹᱪᱩᱨᱚᱜ ᱠᱟᱱᱟ, ᱫᱷᱟᱹᱨᱛᱤ ᱦᱚᱸ ᱱᱚᱝᱠᱟᱭ ᱟᱹᱪᱩᱨᱚᱜ ᱠᱟᱱᱟ, ᱤᱠᱷᱟᱹᱱ ᱱᱩᱭ ᱵᱷᱩᱨᱠᱟᱹ ᱫᱚ ᱱᱩᱭ ᱫᱚ ᱱᱚᱝᱠᱟᱭ ᱟᱹᱪᱩᱨᱚᱜ ᱠᱟᱱᱟ᱾ ᱚᱱᱟᱛᱮ ᱱᱩᱭ ᱫᱷᱟᱹᱨᱛᱤ ᱨᱮ ᱪᱟᱸᱫᱚ ᱫᱚᱭ ᱨᱟᱠᱟᱵᱼᱟ ᱯᱟᱪᱮ ᱥᱮᱫ ᱟᱨᱮ ᱦᱟᱹᱥᱩᱨᱚᱜᱼᱟ ᱱᱩᱭ ᱫᱚ ᱥᱟᱢᱟᱝ ᱥᱮᱫ᱾ ᱟᱵᱚ ᱪᱮᱫ ᱞᱮᱠᱟ ᱫᱷᱟᱹᱨᱛᱤ ᱨᱮ ᱥᱟᱢᱟᱝ ᱥᱮᱫ ᱫᱚ ᱪᱟᱸᱫᱚᱭ ᱨᱟᱠᱟᱵ ᱠᱟᱱᱟ, ᱯᱟᱪᱮ ᱥᱮᱫ ᱫᱚ ᱪᱟᱸᱫᱚᱭ ᱦᱟᱹᱥᱩᱨᱚᱜᱼᱟ, ᱤᱠᱷᱟᱹᱱ ᱱᱩᱭ ᱨᱮᱫᱚ ᱵᱟᱝᱟ, ᱱᱩᱭ ᱫᱚ ᱯᱟᱪᱮ ᱨᱮ ᱪᱟᱸᱫᱚᱭ ᱨᱟᱠᱟᱵᱟ, ᱥᱟᱢᱟᱝ ᱨᱮᱫᱚ ᱪᱟᱸᱫᱚᱭ ᱦᱟᱹᱥᱩᱨᱚᱜᱼᱟ᱾ ᱚᱱᱠᱟᱜᱮ ᱛᱮᱥᱟᱨ ᱮᱞᱮᱞ ᱨᱮ ᱢᱮᱱᱟᱭ, ᱛᱮᱥᱟᱨ ᱮᱞᱮᱞ ᱨᱮ ᱢᱮᱱᱟᱭ ᱱᱩᱭ ᱫᱷᱟᱹᱨᱛᱤ᱾ ᱟᱫᱚ ᱱᱩᱜᱼᱩ ᱱᱩᱭ ᱥᱟᱹᱜᱩᱱᱟᱜ ᱦᱚᱸ ᱧᱤᱫᱟᱹ ᱪᱟᱸᱫᱚ ᱵᱟᱹᱱᱩᱜ ᱮᱭᱟ, ᱱᱩᱭ ᱵᱷᱩᱨᱠᱟᱹᱜᱟᱜ ᱦᱚᱸ ᱧᱤᱫᱟᱹ ᱪᱟᱸᱫᱚ ᱵᱟᱹᱱᱩᱜᱼᱟ, ᱟᱨ ᱫᱷᱟᱹᱨᱛᱤ ᱨᱮᱭᱟᱜ ᱫᱚ ᱢᱤᱫᱴᱟᱝ ᱧᱤᱫᱟᱹ ᱪᱟᱸᱫᱚ ᱢᱮᱱᱟᱭᱟ᱾ ᱱᱩᱭ ᱫᱷᱟᱹᱨᱛᱤ ᱫᱚ ᱯᱮ ᱮᱞᱮᱞ ᱨᱮ ᱢᱮᱱᱟᱭᱟ, ᱯᱮ ᱮᱞᱮᱞ, ᱯᱮ ᱥᱤᱨᱤᱭᱮᱞ, ᱯᱷᱟᱥᱴ, ᱥᱮᱠᱮᱱᱰ, ᱛᱷᱟᱨᱰ ᱥᱤᱨᱤᱭᱮᱞ ᱨᱮ ᱢᱮᱱᱟᱭᱟ᱾ ᱱᱩᱭ ᱦᱚᱸ ᱱᱚᱝᱠᱟ ᱜᱮ ᱢᱟᱰᱣᱟ ᱰᱟᱦᱟᱨ ᱱᱚᱝᱠᱟᱱ ᱜᱮ ᱛᱟᱭᱟ᱾ ᱟᱨ ᱫᱷᱟᱹᱨᱛᱤ ᱨᱮᱭᱟᱜ ᱠᱟᱛᱷᱟ ᱦᱚᱸ ᱵᱟᱲᱟᱭᱟ᱾ ᱱᱚᱰᱮ ᱫᱚ ᱫᱷᱤᱨᱤ ᱦᱚᱸ ᱢᱮᱱᱟᱜᱼᱟ, ᱦᱟᱥᱟ ᱦᱚᱸ ᱢᱮᱱᱟᱜᱼᱟ, ᱫᱟᱜ ᱦᱚᱸ ᱢᱮᱱᱟᱜᱼᱟ, ᱜᱷᱩᱴᱩ ᱦᱚᱸ ᱢᱮᱱᱟᱜᱼᱟ᱾ ᱟᱫᱚ ᱱᱩᱭ ᱫᱷᱟᱹᱨᱛᱤ ᱨᱮ 100 ᱨᱮ 30 ᱦᱤᱸᱥ ᱫᱚ ᱮᱠᱟᱞ ᱫᱟᱜ ᱜᱮ ᱯᱮᱨᱮᱡ ᱟᱠᱟᱱᱟ᱾ ᱟᱨ 30 ᱦᱤᱸᱥ, 100 ᱠᱷᱚᱱ 30 ᱦᱤᱸᱥ ᱫᱚ ᱜᱷᱩᱴᱩ, ᱢᱮᱱᱫᱚ ᱚᱛᱮᱛ ᱠᱟᱱᱟ᱾ ᱟᱫᱚ ᱱᱩᱭ ᱨᱮ ᱦᱚᱭ ᱢᱟᱰᱮᱨ ᱢᱮᱱᱟᱜᱼᱟ᱾ ᱱᱩᱭ ᱥᱤᱧ ᱪᱟᱸᱫᱚ ᱠᱷᱚᱱ ᱡᱟᱦᱟᱸ ᱱᱩᱭ ᱫᱷᱟᱹᱨᱛᱤ ᱛᱮ ᱞᱚᱞᱚ ᱨᱮᱭᱟᱲ ᱦᱤᱡᱩᱜ ᱠᱟᱛᱷᱟ, ᱚᱱᱟ ᱴᱷᱤᱠ ᱦᱤᱥᱟᱹᱵ ᱨᱮᱭᱟᱜ ᱦᱤᱡᱩᱜ ᱠᱷᱟᱹᱛᱤᱨ ᱱᱩᱭ ᱨᱮ ᱡᱤᱣᱟᱹᱞᱤ ᱢᱮᱱᱟᱜᱼᱟ᱾ ᱱᱩᱭ ᱨᱮ ᱡᱤᱣᱤ ᱡᱟᱱᱣᱟᱨ ᱢᱮᱱᱟᱜ ᱠᱚᱣᱟ᱾ ᱱᱤᱠᱩ ᱡᱟᱦᱟᱸᱭ ᱮᱸᱜᱮᱞ ᱢᱮᱱᱟᱜ ᱠᱚᱣᱟ, ᱡᱚᱛᱚ ᱠᱷᱚᱱ ᱮᱠᱟᱞ ᱱᱩᱭ ᱫᱷᱟᱹᱨᱛᱤ ᱨᱮᱜᱮ ᱡᱤᱣᱤ ᱫᱚ ᱢᱮᱱᱟᱜᱼᱟ, ᱟᱨ ᱚᱠᱟ ᱮᱸᱜᱮᱞ ᱨᱮᱦᱚᱸ ᱡᱤᱣᱤ ᱫᱚ ᱵᱟᱹᱱᱩᱜᱼᱟ᱾ ᱱᱩᱭ ᱫᱷᱟᱹᱨᱛᱤ ᱤᱡ ᱦᱚᱸ ᱢᱤᱫᱴᱟᱝ ᱧᱤᱫᱟᱹ ᱪᱟᱸᱫᱚ ᱢᱮᱱᱟᱭᱟ, ᱟᱨ ᱤᱱᱟᱹ ᱛᱟᱭᱚᱢ ᱦᱩᱭᱩᱜ ᱠᱟᱱᱟᱭ ᱵᱟᱞᱮ, ᱱᱩᱜᱼᱩᱭ ᱵᱟᱞᱮ, ᱢᱟᱨᱥ ᱯᱞᱟᱱᱮᱴ, ᱢᱚᱝᱜᱚᱲ ᱜᱨᱚᱦᱚ᱾ ᱱᱩᱭ ᱫᱚ ᱫᱷᱟᱹᱨᱛᱤ ᱠᱷᱚᱱ ᱵᱟᱦᱨᱮ ᱯᱩᱱ ᱮᱞᱮᱞ ᱨᱮ ᱱᱩᱭ ᱵᱟᱞᱮ ᱮᱸᱜᱮᱞ ᱫᱚ ᱢᱮᱱᱟᱭᱟ᱾ ᱱᱩᱭ ᱫᱚ, ᱱᱩᱭ ᱨᱮᱦᱚᱸ ᱦᱟᱥᱟ ᱫᱚ ᱵᱟᱹᱱᱩᱜᱼᱟ, ᱫᱷᱤᱨᱤᱭᱟᱱ ᱜᱮᱭᱟ, ᱢᱮᱱᱠᱷᱟᱱ ᱱᱩᱭ ᱫᱚᱭ ᱨᱮᱭᱟᱲ ᱜᱮᱭᱟ, ᱱᱟᱹᱠᱩ ᱞᱮᱠᱟ ᱵᱟᱭ ᱞᱚᱞᱚᱣᱟ᱾ ᱱᱩᱭ ᱞᱮᱠᱟ ᱫᱚ ᱵᱟᱭ ᱞᱚᱞᱚᱣᱟ, ᱱᱩᱭ ᱫᱚᱭ ᱨᱮᱭᱟᱲᱟ᱾ ᱟᱨ ᱱᱩᱭ ᱨᱤᱱ ᱵᱟᱨᱭᱟ ᱧᱤᱫᱟᱹ ᱪᱟᱸᱫᱚ ᱢᱮᱱᱟᱜ ᱠᱤᱱᱟ᱾ ᱱᱩᱭ ᱵᱟᱞᱮ ᱨᱤᱱ ᱫᱚ ᱵᱟᱨᱭᱟ ᱧᱤᱫᱟᱹ ᱪᱟᱸᱫᱚ ᱢᱮᱱᱟᱜ ᱠᱤᱱᱟ᱾ ᱟᱨ ᱱᱩᱭ ᱨᱮᱫᱚ ᱫᱷᱩᱲᱤ ᱢᱮᱱᱟᱜᱼᱟ, ᱚᱱᱟ ᱫᱚ ᱟᱨᱟᱜ ᱜᱮᱭᱟ᱾ ᱚᱱᱟᱛᱮ ᱱᱩᱭ ᱫᱚ ᱟᱨᱟᱜ ᱮᱸᱜᱮᱞ ᱦᱚᱸᱠᱚ ᱢᱮᱛᱟᱭᱟ᱾ ᱤᱱᱟᱹ ᱛᱟᱭᱚᱢᱮ ᱦᱩᱭᱩᱜ ᱠᱟᱱᱟ ᱢᱤᱫ, ᱵᱟᱨ, ᱯᱮ, ᱯᱩᱱ, ᱢᱚᱬᱮ ᱮᱞᱮᱞ ᱨᱮ ᱦᱩᱭᱩᱜ ᱠᱟᱱᱟ ᱡᱩᱯᱤᱴᱚᱨ, ᱟᱫᱨᱟᱴᱤ ᱟᱨ ᱵᱟᱝ ᱵᱨᱚᱦᱚᱥᱯᱚᱛᱤ ᱠᱚ ᱢᱮᱛᱟᱭᱟ᱾ ᱮᱸᱜᱮᱞ ᱠᱚ ᱢᱩᱫᱽ ᱨᱮ ᱱᱩᱭ ᱫᱚ ᱡᱚᱛᱚ ᱠᱷᱚᱱ ᱢᱟᱨᱟᱝ ᱩᱛᱟᱹᱨ ᱮᱸᱜᱮᱞ ᱠᱟᱱᱟᱭ᱾ ᱱᱩᱭ ᱵᱟᱭ ᱠᱮᱴᱮᱡᱼᱟ, ᱥᱚᱞᱤᱰ ᱫᱚ ᱵᱟᱹᱱᱩᱜ ᱟᱱᱟ, ᱠᱮᱴᱮᱡ ᱵᱟᱹᱱᱩᱜ ᱮᱭᱟ᱾ ᱱᱩᱭ ᱩᱱ ᱢᱟᱨᱟᱝ ᱜᱮ ᱨᱮᱦᱚᱸᱭ ᱮᱸᱜᱮᱞ, ᱱᱩᱭ ᱫᱚ ᱟᱵᱚ ᱫᱷᱟᱹᱨᱛᱤ ᱞᱮᱠᱟ ᱠᱮᱴᱮᱡ ᱵᱟᱹᱱᱩᱜᱼᱟ᱾ ᱱᱩᱭ ᱫᱚ ᱜᱮᱥ ᱛᱮᱜᱮ ᱵᱮᱱᱟᱣ ᱟᱠᱟᱱᱟᱭ᱾ ᱟᱨ ᱱᱩᱭ ᱫᱚᱭ ᱨᱮᱭᱟᱲ ᱜᱮᱭᱟ᱾ ᱱᱩᱭ ᱮᱸᱜᱮᱞ ᱫᱚᱭ ᱨᱮᱭᱟᱲ ᱜᱮᱭᱟ᱾ ᱱᱩᱭ ᱨᱤᱱ ᱧᱤᱫᱟᱹ ᱪᱟᱸᱫᱚ ᱢᱮᱱᱟᱜ ᱠᱚᱣᱟ, 26 ᱜᱚᱴᱟᱝ ᱧᱤᱫᱟᱹ ᱪᱟᱸᱫᱚ ᱢᱮᱱᱟᱜ ᱠᱚᱣᱟ᱾ ᱟᱵᱚ ᱪᱮᱫ ᱞᱮᱠᱟ ᱫᱷᱟᱹᱨᱛᱤ ᱨᱮ ᱧᱤᱫᱟᱹ ᱪᱟᱸᱫᱚᱭ ᱢᱟᱸᱰᱨᱟᱣ ᱟᱹᱪᱩᱨᱚᱜ ᱠᱟᱱᱟ ᱫᱷᱟᱹᱨᱛᱤ ᱵᱮᱲᱦᱟᱭ ᱨᱮ, ᱟᱨ ᱫᱷᱟᱹᱨᱛᱤ ᱫᱚ ᱥᱤᱧ ᱪᱟᱸᱫᱚ ᱵᱮᱲᱦᱟᱭ ᱢᱟᱸᱰᱨᱟᱣ ᱟᱹᱪᱩᱨᱚᱜ ᱠᱟᱱᱟ, ᱚᱱᱠᱟ ᱜᱮ ᱱᱩᱭ ᱟᱸᱫᱽᱨᱟᱴᱤ ᱥᱤᱧ ᱪᱟᱸᱫᱚ ᱵᱮᱲᱦᱟᱭ ᱢᱟᱸᱰᱨᱟᱣ ᱟᱹᱪᱩᱨᱚᱜ ᱥᱟᱶ ᱟᱡ ᱨᱤᱱ ᱡᱟᱦᱟᱸᱭ 26 ᱧᱤᱫᱟᱹ ᱪᱟᱸᱫᱚ ᱢᱮᱱᱟᱜ ᱠᱚᱣᱟ, ᱩᱱᱠᱩ ᱱᱩᱭ ᱟᱸᱫᱽᱨᱟᱴᱤ ᱵᱮᱲᱦᱟᱭ ᱩᱱᱠᱩ ᱫᱚ ᱡᱚᱛᱚ ᱠᱚ ᱢᱟᱸᱰᱨᱟᱣ ᱟᱹᱪᱩᱨᱚᱜ ᱠᱟᱱᱟ᱾ ᱟᱨ ᱱᱩᱭ ᱫᱚ ᱨᱮᱭᱟᱲ ᱜᱮᱭᱟ᱾ ᱤᱱᱟᱹ ᱛᱟᱭᱚᱢ ᱡᱟᱹᱨᱩᱢ, ᱱᱩᱭ ᱦᱚᱸ ᱵᱟᱭ ᱠᱮᱴᱮᱡᱼᱟ᱾ ᱱᱩᱭ ᱴᱷᱮᱱ ᱫᱚ ᱥᱟᱥᱟᱭ ᱥᱟᱥᱟᱭ, ᱡᱟᱦᱟᱸ ᱫᱷᱤᱨᱤ ᱜᱩᱲᱤ ᱵᱚ ᱢᱮᱱᱟ, ᱚᱱᱟ ᱥᱟᱶᱛᱮ ᱦᱚᱭ, ᱜᱮᱥ, ᱚᱱᱟ ᱜᱮ ᱱᱩᱭ ᱴᱷᱮᱱ ᱯᱮᱨᱮᱡ ᱟᱠᱟᱱᱟ᱾ ᱱᱩᱭ ᱦᱚᱸ ᱟᱵᱚ ᱱᱚᱣᱟ ᱫᱷᱟᱹᱨᱛᱤ ᱞᱮᱠᱟ ᱫᱚ ᱵᱟᱭ ᱠᱮᱴᱮᱡ ᱟᱱᱟ᱾ ᱱᱚᱜᱼᱚᱭ ᱡᱮ ᱪᱟᱹᱠᱨᱤ, ᱱᱩᱭ ᱵᱮᱲᱦᱟᱭ ᱛᱮ ᱱᱚᱜᱼᱚᱭ ᱪᱟᱹᱠᱨᱤ ᱞᱮᱠᱟ ᱟᱹᱪᱩᱨᱚᱜ ᱠᱟᱱ ᱞᱮᱠᱟ ᱡᱟᱦᱟᱸ ᱵᱚᱱ ᱧᱮᱞᱮᱜᱼᱟ, ᱚᱸᱰᱮ ᱫᱚ ᱮᱠᱟᱞ ᱱᱩᱠᱩ ᱫᱷᱩᱲᱤ ᱫᱷᱤᱨᱤ, ᱩᱱᱠᱩ ᱜᱮᱠᱚ ᱢᱟᱸᱰᱨᱟᱣ ᱟᱹᱪᱩᱨᱚᱜ ᱠᱟᱱᱟ᱾ ᱟᱨ ᱤᱱᱟᱹ ᱛᱟᱭᱚᱢ ᱵᱚᱱ ᱧᱮᱞᱟ ᱱᱩᱭ ᱤᱭᱩᱨᱮᱱᱥ᱾ ᱤᱭᱩᱨᱮᱱᱥ ᱫᱚ ᱱᱩᱭ ᱟᱸᱫᱽᱨᱟᱴᱤ ᱥᱮᱬᱟ ᱩᱛᱟᱹᱨᱟᱭ, ᱤᱱᱟᱹ ᱛᱟᱭᱚᱢ ᱱᱩᱭ ᱡᱟᱹᱨᱩᱢᱮ ᱦᱩᱰᱤᱧᱟ, ᱤᱱᱟᱹ ᱛᱟᱭᱚᱢ ᱱᱩᱭ ᱥᱮᱬᱟ ᱛᱮᱫᱚ ᱱᱩᱭ ᱤᱭᱩᱨᱮᱱᱥ᱾ ᱟᱨ ᱱᱩᱭ ᱤᱭᱩᱨᱮᱱᱥ ᱦᱚᱸ ᱚᱱᱠᱟᱜᱮ ᱨᱮᱭᱟᱲ ᱮᱸᱜᱮᱞ ᱠᱟᱱᱟᱭ᱾ ᱟᱨ ᱱᱩᱭ ᱨᱤᱱ ᱦᱚᱸ 27 ᱧᱤᱫᱟᱹ ᱪᱟᱸᱫᱚ ᱢᱮᱱᱟᱜ ᱠᱚᱣᱟ᱾ ᱱᱩᱭ ᱤᱭᱩᱨᱮᱱᱥ ᱨᱤᱱ᱾ ᱚᱱᱠᱟᱜᱮ ᱢᱩᱪᱟᱹᱫ ᱩᱛᱟᱹᱨ, ᱢᱟᱱᱮ ᱤᱨᱟᱹᱞ ᱟᱹᱱᱤᱡ ᱮᱸᱜᱮᱞ ᱦᱩᱭᱩᱜ ᱠᱟᱱᱟᱭ ᱱᱮᱯᱪᱩᱱ᱾ ᱱᱩᱭ ᱦᱚᱸᱭ ᱨᱮᱭᱟᱲ ᱜᱮᱭᱟ, ᱱᱩᱭ ᱱᱮᱯᱪᱩᱱ ᱦᱚᱸᱭ ᱨᱮᱭᱟᱲ ᱜᱮᱭᱟ᱾ ᱟᱨ ᱟᱹᱰᱤ ᱜᱟᱲᱦᱟ ᱞᱤᱞ ᱜᱮ ᱧᱮᱞᱚᱜᱼᱟᱭ ᱱᱩᱭ᱾ ᱟᱨ ᱱᱩᱭ ᱨᱤᱱ ᱫᱚ 14 ᱜᱚᱴᱟᱝ ᱧᱤᱫᱟᱹ ᱪᱟᱸᱫᱚ ᱢᱮᱱᱟᱜ ᱠᱚᱣᱟ᱾ ᱱᱩᱭ ᱦᱚᱸ ᱟᱵᱚ ᱫᱷᱟᱹᱨᱛᱤ ᱞᱮᱠᱟ ᱵᱟᱭ ᱠᱮᱴᱮᱡᱟ᱾ ᱱᱩᱭ ᱦᱚᱸ ᱜᱮᱥ ᱰᱷᱩᱸᱵᱟᱹᱜ ᱠᱟᱱᱟ᱾ ᱟᱫᱚ ᱚᱱᱮ ᱚᱱᱠᱟ ᱱᱩᱭ ᱥᱤᱧ ᱪᱟᱸᱫᱚ ᱨᱤᱱ, ᱱᱩᱭ ᱤᱯᱤᱞ ᱨᱤᱱ ᱜᱟᱬᱟ ᱡᱟᱦᱟᱸ, ᱢᱮᱱᱫᱚ ᱮᱸᱜᱮᱞ, ᱱᱩᱭ ᱥᱤᱧ ᱪᱟᱸᱫᱚ ᱵᱮᱲᱦᱟᱭ ᱱᱩᱠᱩ ᱠᱚ ᱟᱹᱪᱩᱨᱚᱜ ᱠᱟᱱᱟ᱾ ᱢᱟᱲᱟᱝ ᱫᱚ ᱱᱩᱭ ᱯᱞᱩᱴᱳ ᱦᱚᱸᱠᱚ ᱥᱟᱶ ᱞᱮᱫᱮᱭᱟ, ᱱᱩᱠᱩ ᱤᱨᱟᱹᱞ ᱫᱚ ᱵᱟᱝᱟ, ᱟᱨᱮ ᱜᱚᱴᱟᱝ ᱮᱸᱜᱮᱞ ᱠᱚ ᱢᱮᱱᱮᱫ ᱛᱟᱦᱮᱸᱫ, ᱯᱞᱩᱴᱳ ᱠᱚ ᱥᱟᱶ ᱞᱮᱫᱮᱭᱟ᱾ ᱢᱮᱱᱠᱷᱟᱱ 22006 ᱥᱟᱹᱦᱤᱛ ᱨᱮ ᱱᱩᱭ ᱯᱞᱩᱴᱳ ᱫᱚ ᱱᱚᱣᱟ ᱮᱸᱜᱮᱞ ᱜᱷᱟᱨᱚᱸᱡᱽ ᱠᱷᱚᱱ ᱠᱚ ᱚᱪᱚᱜ ᱠᱟᱫᱮᱭᱟ᱾ ᱪᱮᱫ ᱞᱟᱹᱜᱤᱫ? ᱱᱩᱭ ᱯᱞᱩᱴᱳ ᱫᱚ ᱱᱩᱠᱩ ᱮᱸᱜᱮᱞ ᱠᱚᱣᱟᱜ ᱡᱟᱦᱟᱸ ᱜᱩᱱ, ᱱᱩᱭ ᱯᱞᱩᱴᱳᱣᱟᱜ ᱴᱷᱮᱱ ᱚᱱᱟ ᱜᱩᱱ ᱫᱚ ᱵᱟᱹᱱᱩᱜ ᱟᱱᱟ᱾ ᱚᱱᱟᱨᱮ ᱟᱫᱚ ᱱᱩᱭ ᱫᱚ ᱰᱣᱟᱨᱯᱷ ᱯᱞᱟᱱᱮᱴ ᱟᱨ ᱵᱟᱝ ᱠᱤᱫ ᱮᱸᱜᱮᱞ ᱠᱚ ᱧᱩᱛᱩᱢ ᱠᱮᱫᱮᱭᱟ᱾ ᱟᱨ ᱢᱤᱫ ᱠᱟᱛᱷᱟ, ᱟᱵᱚ ᱡᱟᱦᱟᱸ ᱫᱷᱟᱹᱨᱛᱤ ᱨᱮ ᱢᱮᱱᱟᱜ ᱵᱚᱱᱟ, ᱱᱩᱭ ᱦᱚᱸ ᱢᱤᱫᱴᱟᱝ ᱮᱸᱜᱮᱞ ᱠᱟᱱᱟᱭ, 3 ᱥᱤᱨᱤᱭᱟᱞ ᱨᱮ ᱢᱮᱱᱟᱭᱟ᱾ ᱟᱫᱚ ᱱᱩᱭ ᱨᱮᱜᱮ ᱡᱤᱣᱤ ᱢᱟ ᱢᱮᱱᱟᱜ ᱟᱱᱟ᱾ ᱱᱩᱭ ᱴᱷᱮᱱ ᱱᱩᱭ ᱥᱤᱧ ᱪᱟᱸᱫᱚ ᱠᱷᱚᱱ ᱢᱟᱨᱥᱟᱞ ᱫᱚ 8 ᱴᱤᱲᱤᱡ ᱛᱮ ᱮᱱᱟᱝ ᱱᱩᱭ ᱫᱷᱟᱹᱨᱛᱤ ᱛᱮ ᱥᱮᱴᱮᱨᱚᱜᱼᱟ᱾ ᱟᱨ ᱥᱟᱬᱮᱥᱤᱭᱟᱹ ᱠᱚ ᱚᱱᱠᱟ ᱠᱚ ᱦᱤᱥᱟᱹᱵ ᱛᱩᱫ ᱟᱠᱟᱫᱼᱟ, ᱱᱩᱭ ᱥᱤᱧ ᱪᱟᱸᱫᱚ ᱠᱚ ᱠᱷᱚᱱ ᱱᱩᱭ ᱫᱷᱟᱹᱨᱛᱤᱭᱟᱜ ᱡᱷᱟᱹᱞ ᱫᱚ ᱦᱩᱭᱩᱜ ᱠᱟᱱᱟ ᱱᱚᱜᱼᱚᱭ 14 ᱠᱳᱴᱤ 96 ᱞᱚᱠᱠᱷᱚ 400 ᱠᱤᱞᱳᱢᱤᱴᱚᱨ, ᱟᱨ ᱵᱟᱝ 44,66,400 ᱠᱤᱞᱳᱢᱤᱴᱚᱨ ᱡᱷᱟᱹᱞ ᱨᱮ ᱱᱩᱭ ᱟᱵᱚ ᱫᱷᱟᱹᱨᱛᱤ ᱫᱚ ᱢᱮᱱᱟᱭᱟ᱾ ᱟᱫᱚ ᱛᱮᱦᱮᱧ ᱫᱚ ᱱᱚᱜᱼᱚᱭ ᱱᱚᱣᱟ ᱪᱟᱸᱫᱚ ᱡᱮᱜᱮᱛ ᱨᱮ, ᱥᱳᱞᱟᱨ ᱥᱤᱥᱴᱮᱢ ᱨᱮ ᱱᱩᱠᱩ ᱱᱩᱭ ᱤᱯᱤᱞ, ᱚᱱᱟ ᱥᱟᱶᱛᱮ ᱱᱩᱠᱩ ᱮᱸᱜᱮᱞ ᱢᱮᱥᱟ ᱠᱚᱛᱮ ᱜᱮ ᱱᱚᱣᱟ ᱡᱮᱜᱮᱛ ᱫᱚ ᱵᱮᱱᱟᱣ ᱟᱠᱟᱱᱟ᱾ ᱟᱫᱚ ᱱᱚᱣᱟ ᱚᱣᱟᱝ ᱨᱮ ᱟᱵᱚᱱ ᱱᱤᱭᱟᱹ ᱪᱟᱸᱫᱚ ᱡᱮᱜᱮᱛ ᱡᱟᱦᱟᱸ ᱨᱮ ᱟᱵᱚ ᱢᱮᱱᱟᱜ ᱵᱚᱱᱟ, ᱱᱤᱭᱟᱹ ᱪᱟᱸᱫᱚ ᱡᱮᱜᱮᱛ ᱞᱮᱠᱟ ᱟᱭᱢᱟ ᱱᱚᱝᱠᱟᱱ ᱡᱮᱜᱮᱛ ᱢᱮᱱᱟᱜᱼᱟ᱾ ᱢᱮᱱᱫᱚ ᱥᱮᱨᱢᱟ ᱨᱮ ᱡᱟᱦᱟᱸ ᱵᱚᱱ ᱧᱮᱞᱮᱫ ᱠᱚᱣᱟ ᱡᱩᱞᱩᱫ ᱡᱩᱞᱩᱫ ᱠᱚ, ᱩᱱᱠᱩ ᱫᱚ ᱢᱤᱫᱴᱟᱝ ᱫᱚ ᱤᱯᱤᱞ ᱡᱟᱦᱟᱸᱭ ᱪᱮ ᱟᱡ ᱮ ᱡᱩᱞᱩᱜᱼᱟ, ᱟᱨ ᱟᱫᱚᱢ ᱫᱚ ᱮᱸᱜᱮᱞ, ᱩᱱᱤ ᱤᱯᱤᱞᱟᱜ ᱛᱮᱠᱚ ᱢᱟᱨᱥᱟᱞᱚᱜᱼᱟ᱾ ᱟᱫᱚ ᱱᱚᱝᱠᱟᱱ ᱜᱷᱟᱨᱚᱸᱡᱽ, ᱱᱚᱝᱠᱟᱱ ᱡᱮᱜᱮᱛ, ᱱᱚᱝᱠᱟᱱ ᱪᱟᱸᱫᱚ ᱡᱮᱜᱮᱛ ᱫᱚ ᱱᱚᱣᱟ ᱥᱮᱨᱢᱟ ᱨᱮ ᱟᱭᱢᱟ ᱢᱮᱱᱟᱜᱼᱟ, ᱟᱹᱰᱤ ᱟᱹᱰᱤ ᱜᱟᱱ ᱢᱮᱱᱟᱜᱼᱟ᱾ ᱟᱫᱚ ᱛᱮᱦᱮᱧ ᱫᱚ, ᱛᱮᱦᱮᱧᱟᱜ ᱡᱚᱠᱷᱮᱡ ᱨᱮᱫᱚ ᱤᱱᱟᱹᱜ ᱜᱮ, ᱟᱨᱚ ᱫᱚᱥᱟᱨ ᱡᱚᱠᱷᱮᱡ ᱨᱮ ᱟᱨᱦᱚᱸ ᱱᱚᱣᱟ ᱥᱟᱬᱮᱥ ᱨᱮᱭᱟᱜ ᱟᱭᱢᱟ ᱟᱭᱢᱟ ᱠᱟᱛᱷᱟ ᱵᱚ ᱯᱟᱲᱦᱟᱣᱟ᱾ ᱛᱮᱦᱮᱧ ᱫᱚ ᱤᱱᱟᱹᱜ ᱜᱮ ᱢᱩᱪᱟᱹᱫ᱾ ᱡᱚᱦᱟᱨ᱾